ᱦᱟᱭ ᱯᱷᱨᱮᱱᱰ, ᱤᱧ ᱜᱮ ᱨᱟᱠᱮᱥ, ᱟᱨ ᱛᱮᱦᱮᱧ ᱵᱚᱱ ᱪᱮᱫᱟ ᱫᱩᱞᱟᱹᱲ ᱪᱮᱫᱟᱜ ᱡᱟᱹᱨᱩᱲᱟ᱾ ᱫᱩᱞᱟᱹᱲ ᱪᱮᱫᱟᱜ ᱡᱟᱹᱨᱩᱲᱟ? ᱡᱤᱛᱠᱟᱹᱨ ᱧᱟᱢ ᱞᱟᱹᱜᱤᱫ ᱫᱩᱞᱟᱹᱲ ᱡᱟᱹᱨᱩᱲᱟ᱾ ᱪᱮᱠᱟᱭ ᱞᱟᱹᱜᱤᱫ? ᱡᱤᱛᱠᱟᱹᱨ ᱧᱟᱢ ᱞᱟᱹᱜᱤᱫ ᱫᱩᱞᱟᱹᱲ ᱡᱟᱹᱨᱩᱲᱟ᱾ ᱡᱩᱫᱤ ᱟᱢ ᱦᱚᱸ ᱢᱤᱫ ᱫᱤᱱ ᱡᱤᱛᱟᱹᱣ ᱧᱟᱢᱮᱢ ᱜᱚᱴᱟᱭᱮᱫᱟ ᱥᱮ ᱡᱤᱛᱠᱟᱹᱨᱚᱜ ᱞᱟᱹᱜᱤᱫ ᱢᱚᱱᱮ ᱢᱮᱱᱟᱜ ᱛᱟᱢᱟ, ᱛᱚ ᱟᱢ ᱫᱩᱞᱟᱹᱲ ᱪᱮᱫ ᱢᱮ᱾ ᱟᱢ ᱪᱟᱦᱮ ᱡᱟᱦᱟᱱᱟᱜ ᱜᱮᱢ ᱠᱟᱹᱢᱤᱭᱮᱫ ᱠᱟᱱ, ᱟᱢ ᱡᱩᱫᱤ ᱛᱮᱦᱮᱧ ᱯᱟᱲᱦᱟᱜ ᱞᱟᱭᱤᱯᱷ ᱪᱟᱞᱟᱜ ᱠᱟᱱ ᱛᱟᱢᱟ, ᱢᱤᱫᱴᱮᱱ ᱥᱴᱩᱰᱮᱱᱴ ᱠᱟᱱᱟᱢ, ᱟᱢ ᱚᱱᱟ ᱠᱤᱛᱟᱹᱵ ᱥᱚᱸᱜᱮ ᱫᱩᱞᱟᱹᱲ ᱢᱮ, ᱚᱱᱟ ᱟᱢᱟᱜ ᱯᱟᱲᱦᱟᱜ ᱞᱟᱭᱤᱯᱷ ᱥᱚᱸᱜᱮ ᱫᱩᱞᱟᱹᱲ ᱢᱮ᱾ ᱛᱮᱦᱮᱧ ᱡᱩᱫᱤ ᱟᱢ ᱢᱤᱫᱴᱮᱱ ᱵᱤᱡᱽᱱᱮᱥᱢᱮᱱ ᱠᱟᱱᱟᱢ, ᱛᱚ ᱟᱢᱟᱜ ᱵᱤᱡᱽᱱᱮᱥ ᱥᱚᱸᱜᱮ ᱫᱩᱞᱟᱹᱲ ᱢᱮ᱾ ᱛᱮᱦᱮᱧ ᱡᱩᱫᱤ ᱟᱢ ᱢᱤᱫᱴᱮᱱ ᱪᱟᱥᱟ ᱦᱚᱲ ᱠᱟᱱᱟᱢ, ᱛᱚ ᱚᱱᱟ ᱟᱢᱟᱜ ᱪᱟᱥᱵᱟᱥ ᱥᱚᱸᱜᱮ ᱫᱩᱞᱟᱹᱲ ᱢᱮ᱾ ᱡᱩᱫᱤ ᱚᱱᱟᱢ ᱫᱩᱞᱟᱹᱲᱮᱫ ᱠᱟᱱ ᱠᱷᱟᱱ, ᱟᱢᱟᱜ ᱡᱤᱛ ᱦᱩᱭᱩᱜ ᱛᱟᱢᱟ᱾ ᱮᱠᱡᱟᱢᱯᱚᱞ ᱞᱟᱹᱜᱤᱫ, ᱛᱮᱦᱮᱧ ᱡᱩᱫᱤ ᱟᱵᱚᱨᱮᱱ ᱟᱭᱳᱼᱵᱟᱵᱟ ᱡᱟᱱᱟᱢ ᱠᱮᱫ ᱵᱚᱱᱟ ᱠᱚ, ᱡᱩᱫᱤ ᱡᱟᱱᱟᱢ ᱠᱟᱛᱮ ᱵᱩᱨᱩ ᱡᱷᱟᱨᱱᱟ ᱟᱲᱮ ᱨᱮᱠᱚ ᱤᱫᱤ ᱦᱚᱴᱚ ᱵᱚᱱ ᱠᱷᱟᱱ, ᱱᱤᱱᱟᱹᱜ ᱢᱟᱨᱟᱝ ᱫᱚ ᱚᱦᱚ ᱵᱚᱱ ᱦᱟᱨᱟ ᱠᱚᱜᱼᱟ᱾ ᱚᱱᱠᱟᱜᱮ ᱟᱵᱚ ᱢᱤᱢᱤᱫ ᱠᱟᱹᱢᱤ ᱵᱚᱱ ᱮᱛᱚᱦᱚᱵ ᱮᱫᱟ, ᱵᱟᱹᱧ ᱢᱮᱱᱫᱟ ᱢᱮᱱᱛᱮ ᱵᱟᱵᱚᱱ ᱠᱟᱹᱢᱤᱭᱮᱫᱟ, ᱢᱤᱫᱴᱮᱱ ᱠᱟᱹᱢᱤ ᱵᱚᱱ ᱥᱩᱨᱩᱭᱮᱫᱟ, ᱢᱮᱱᱠᱷᱟᱱ ᱚᱱᱟ ᱟᱵᱚᱣᱟᱜ ᱠᱟᱹᱢᱤ ᱵᱟᱵᱚᱱ ᱫᱩᱞᱟᱹᱲᱟᱜ ᱠᱟᱱᱟ᱾ ᱛᱮᱦᱮᱧ ᱥᱴᱩᱰᱮᱱᱴ ᱠᱟᱱᱟ ᱵᱚᱱ ᱟᱨ ᱟᱵᱚᱣᱟᱜ ᱢᱤᱫᱴᱮᱱ ᱯᱟᱲᱦᱟᱜ ᱡᱤᱵᱚᱱ ᱪᱟᱞᱟᱜ ᱠᱟᱱᱟ, ᱢᱮᱱᱠᱷᱟᱱ ᱟᱵᱚᱣᱟᱜ ᱯᱟᱲᱦᱟᱜ ᱡᱤᱵᱚᱱ ᱥᱚᱸᱜᱮ ᱵᱟᱵᱚᱱ ᱫᱩᱞᱟᱹᱲᱮᱫ ᱠᱟᱱᱟ᱾ ᱚᱱᱟ ᱞᱮᱠᱟᱛᱮ ᱟᱵᱚ ᱚᱠᱟ ᱢᱩᱪᱟᱹᱫ ᱫᱤᱱ ᱨᱮ ᱟᱵᱚᱣᱟᱜ ᱮᱠᱡᱟᱢ ᱦᱩᱭᱩᱜ ᱠᱟᱱᱟ, ᱢᱮᱴᱨᱤᱠ, ᱤᱱᱴᱟᱨ, ᱚᱱᱟᱨᱮ ᱟᱵᱚ ᱵᱟᱵᱚᱱ ᱩᱛᱨᱤᱱ ᱫᱟᱲᱮᱭᱟᱜ ᱠᱟᱱᱟ᱾ ᱪᱮᱫᱟᱜ? ᱟᱵᱚᱣᱟᱜ ᱫᱩᱞᱟᱹᱲ ᱵᱟᱝ ᱠᱟᱨᱚᱱ ᱛᱮ᱾ ᱛᱮᱦᱮᱧ ᱠᱷᱮᱛ ᱨᱮᱵᱚᱱ ᱪᱟᱥᱮᱫ ᱠᱟᱱᱟ ᱡᱟᱦᱟᱱᱟᱜ, ᱚᱱᱟ ᱥᱚᱸᱜᱮ ᱟᱵᱚ ᱵᱟᱵᱚᱱ ᱫᱩᱞᱟᱹᱲᱮᱫ ᱞᱮᱠᱟᱛᱮ ᱚᱱᱟ ᱟᱵᱚᱣᱟᱜ ᱵᱟᱝ ᱜᱮᱞᱮ ᱵᱤᱞᱤᱜ ᱠᱟᱱᱟ ᱢᱚᱡᱽ ᱛᱮ᱾ ᱛᱮᱦᱮᱧ ᱢᱤᱫᱴᱮᱡ ᱵᱤᱡᱽᱱᱮᱥ ᱵᱚᱱ ᱥᱩᱨᱩᱭᱮᱫᱟ, ᱚᱱᱟ ᱟᱵᱚᱣᱟᱜ ᱵᱤᱡᱽᱱᱮᱥ ᱥᱟᱹᱨᱤ ᱢᱚᱱᱮᱛᱮ ᱵᱟᱵᱚᱱ ᱟᱯᱱᱟᱨᱮᱫ ᱞᱮᱠᱟᱛᱮ ᱟᱵᱚᱣᱟᱜ ᱡᱤᱛᱟᱹᱣ ᱵᱟᱝ ᱦᱩᱭᱩᱜ ᱠᱟᱱᱟ, ᱟᱵᱚᱣᱟᱜ ᱵᱤᱡᱽᱱᱮᱥ ᱵᱟᱝ ᱦᱟᱨᱟ ᱵᱩᱨᱩᱜ ᱠᱟᱱᱟ, ᱟᱫᱚ ᱡᱤᱛᱠᱟᱹᱨ ᱵᱟᱵᱚᱱ ᱧᱟᱢ ᱮᱫᱟ᱾ ᱚᱱᱟᱛᱮ ᱵᱚᱭᱦᱟ ᱠᱚ, ᱟᱯᱮ ᱴᱷᱮᱱᱤᱧ ᱟᱥᱚᱜᱼᱟ, ᱡᱤᱛᱟᱹᱣ ᱧᱟᱢ ᱞᱟᱹᱜᱤᱫ ᱫᱩᱞᱟᱹᱲ ᱵᱚᱱ ᱪᱮᱫ ᱢᱟ᱾ ᱫᱩᱞᱟᱹᱲ ᱡᱟᱦᱟᱸᱭ ᱥᱚᱸᱜᱮ ᱦᱩᱭ ᱫᱟᱲᱮᱭᱟᱜᱼᱟ᱾ ᱡᱩᱫᱤ ᱟᱢ ᱥᱟᱹᱨᱤᱭᱟᱜ ᱛᱮ ᱚᱱᱟ ᱟᱯᱱᱟᱨᱮᱢ ᱜᱚᱴᱟᱭᱮᱫᱟ, ᱭᱟ ᱚᱱᱟᱨᱮ ᱟᱢ ᱡᱤᱛᱟᱹᱣ ᱧᱟᱢᱮᱢ ᱜᱚᱴᱟᱭᱮᱫᱟ, ᱛᱚ ᱟᱢ ᱫᱩᱞᱟᱹᱲ ᱪᱮᱫ ᱢᱮ᱾ ᱡᱩᱫᱤ ᱟᱢ ᱥᱟᱹᱨᱤ ᱢᱚᱱᱮᱛᱮ ᱚᱱᱟᱢ ᱫᱩᱞᱟᱹᱲᱟ, ᱛᱚ ᱯᱟᱠᱠᱟ ᱜᱮᱭᱟ ᱟᱢ ᱡᱤᱛᱟᱹᱜᱼᱟ᱾ ᱵᱚᱭᱦᱟ ᱠᱚ, ᱱᱚᱣᱟ ᱵᱷᱤᱰᱤᱭᱳ ᱡᱩᱫᱤ ᱵᱚᱱ ᱠᱩᱥᱤᱭᱟᱫᱟ, ᱞᱟᱭᱤᱠ ᱢᱟᱵᱚᱱ᱾ ᱡᱟᱦᱟᱱᱟᱜ ᱢᱚᱱᱮᱨᱮ ᱠᱟᱛᱷᱟ ᱢᱮᱱᱟᱜᱼᱟ, ᱛᱚᱵᱚᱱ ᱠᱚᱢᱮᱱᱴ ᱢᱟ᱾ ᱟᱨ ᱯᱟᱹᱦᱤᱞᱤ ᱵᱟᱨ ᱱᱚᱣᱟ ᱪᱮᱱᱮᱞ ᱨᱮᱵᱚᱱ ᱦᱮᱡ ᱟᱠᱟᱱ ᱠᱷᱟᱱ, ᱵᱮᱞ ᱵᱟᱴᱚᱱ ᱵᱚᱱ ᱚᱛᱟᱭ ᱢᱟ᱾ ᱢᱟ ᱟᱯᱮ ᱵᱚᱭᱦᱟ ᱠᱚ, ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱤᱧᱟᱹᱜ ᱵᱷᱤᱰᱤᱭᱳ ᱧᱮᱞ ᱞᱟᱹᱜᱤᱫ ᱛᱮ᱾ ᱢᱟ ᱟᱫᱚ ᱡᱚᱛᱚ ᱠᱚ ᱤᱧ ᱥᱮᱫ ᱠᱷᱚᱱ ᱡᱚᱦᱟᱨ᱾